ᱫᱮᱞᱟ ᱵᱟᱹᱵᱩ, ᱫᱮᱞᱟ, ᱵᱷᱤᱰᱤᱭᱳ ᱢᱮ᱾ ᱦᱟᱯᱮ, ᱦᱟᱯᱮ᱾ ᱨᱟᱜ ᱮᱫᱟᱭ ᱡᱮ᱾ ᱮᱭ, ᱢᱟ᱾ ᱫᱟᱠᱟ ᱫᱚ ᱦᱟᱹᱴᱤᱧ ᱟᱠᱚ ᱯᱮ ᱜᱤᱫᱽᱨᱟᱹ᱾ ᱚᱠᱟᱨᱮ 100 ᱴᱟᱠᱟ ᱵᱟᱹᱧ ᱫᱚᱦᱚ ᱞᱮᱫ, ᱪᱟᱞᱟᱣ ᱜᱚᱫ ᱜᱮ᱾ 100 ᱴᱟᱠᱟ ᱫᱚᱦᱚᱧ ᱢᱮᱱᱮᱫ ᱛᱟᱦᱮᱸᱫ᱾ ᱛᱚ ᱡᱚᱦᱟᱨ ᱜᱮ ᱥᱟᱱᱟᱢ ᱜᱟᱛᱮ ᱠᱚ, ᱛᱮᱦᱮᱧ ᱟᱞᱮ ᱥᱟᱨᱱᱟ ᱵᱤᱴᱤ ᱡᱟᱦᱟᱸᱭ 24 ᱢᱮ 2023 ᱦᱤᱞᱳᱜ ᱱᱚᱣᱟ ᱫᱷᱩᱲᱤ ᱫᱷᱟᱹᱨᱛᱤ ᱞᱮᱵᱮᱫ ᱠᱟᱫᱟ, ᱩᱱᱤ ᱥᱟᱨᱱᱟ ᱵᱤᱴᱤ ᱟᱞᱮ ᱛᱮᱦᱮᱧ ᱞᱮ ᱢᱩ ᱡᱚᱴᱷᱟᱱᱤ ᱠᱮᱫᱟ, ᱡᱟᱦᱟᱸ ᱟᱹᱭᱴᱷᱟ ᱠᱮᱫᱮᱭᱟᱞᱮ᱾ ᱟᱨ ᱚᱱᱟ ᱟᱹᱭᱴᱷᱟ ᱨᱮ ᱟᱜᱽᱞᱟ ᱥᱮᱫ ᱵᱷᱤᱰᱤᱭᱳ ᱢᱮᱱᱟᱜ ᱟᱠᱟᱫᱟ, ᱚᱱᱟ ᱵᱷᱤᱰᱤᱭᱳ ᱧᱮᱞ ᱛᱟᱵᱚᱱᱟ ᱯᱮ, ᱪᱮᱫ ᱠᱚ ᱞᱟᱦᱟ ᱡᱚᱴᱮᱫ ᱠᱮᱫᱟ, ᱚᱱᱟ ᱠᱚ ᱡᱚᱛᱚ ᱱᱚᱣᱟ ᱵᱷᱤᱰᱤᱭᱳ ᱨᱮᱜᱮ ᱱᱟᱜ ᱯᱷᱩᱞ ᱰᱤᱴᱮᱞᱥ ᱢᱮᱱᱟᱜᱼᱟ᱾ ᱛᱚ ᱟᱹᱭᱴᱷᱟ ᱥᱟᱹᱛ ᱠᱟᱛᱮ ᱱᱚᱜᱼᱚᱭ ᱱᱤᱛᱚᱜ ᱜᱷᱩᱨᱮ ᱵᱷᱤᱰᱤᱭᱳ ᱵᱮᱱᱟᱣ ᱦᱩᱭᱩᱜ ᱠᱟᱱᱟ᱾ ᱟᱨ ᱱᱩᱭ ᱫᱚ ᱥᱟᱨᱱᱟ ᱵᱤᱴᱤ ᱟᱡ ᱫᱟᱫᱟ᱾ ᱚᱠᱟᱭᱮᱱᱟ ᱥᱟᱨᱱᱟ ᱫᱟᱫᱟ? ᱥᱟᱜᱮᱱ ᱥᱚᱨᱮᱱ, ᱦᱟᱹᱱᱤ ᱞᱮ ᱵᱟᱵᱟ᱾ ᱥᱟᱨᱱᱟ ᱵᱤᱴᱤ ᱫᱟᱠᱟᱭ ᱡᱚᱢ ᱫᱷᱩᱨᱟᱣ ᱠᱟᱱᱟ, ᱠᱚᱠᱚᱭ ᱥᱟᱵ ᱟᱠᱟᱫᱟ᱾ ᱱᱩᱭ ᱞᱮ ᱵᱤᱴᱤ ᱟᱨ ᱟᱡ ᱱᱟᱱᱟ ᱫᱟᱠᱟ ᱠᱤᱱ ᱡᱚᱡᱚᱢ ᱠᱟᱱᱟ᱾ ᱟᱨ ᱱᱩᱭ ᱞᱮ ᱥᱟᱜᱮᱱ ᱵᱟᱹᱵᱩ᱾ ᱵᱤᱴᱤ ᱟᱹᱭᱴᱷᱟ ᱡᱚᱢ ᱠᱮᱫᱟᱢ? ᱚᱠᱚᱭ ᱠᱚᱯᱮ ᱡᱚᱢ ᱠᱮᱫᱟ ᱵᱤᱴᱤ ᱟᱹᱭᱴᱷᱟ? ᱡᱚᱛᱚ ᱠᱚ᱾ ᱦᱮᱸ? ᱟᱵᱮᱱ ᱵᱤᱴᱤ ᱟᱹᱭᱴᱷᱟ ᱵᱮᱱ ᱡᱚᱢ ᱠᱮᱫᱟ? ᱥᱤᱢᱟ ᱵᱤᱴᱤ? ᱦᱮᱸᱥᱮ? ᱟᱞᱚᱢ ᱚᱱᱠᱟ ᱠᱤᱱᱟ᱾ ᱟᱨ ᱱᱩᱭ ᱞᱮ ᱥᱟᱨᱱᱟ ᱵᱤᱴᱤ ᱟᱡ ᱜᱚᱜᱚ ᱫᱚ ᱧᱮᱞ ᱛᱟᱵᱚᱱ ᱯᱮ᱾ ᱦᱚᱞᱟ ᱜᱮ ᱨᱩᱣᱟᱹᱲ ᱠᱟᱱᱟ ᱦᱚᱥᱯᱤᱴᱟᱞ ᱠᱷᱚᱱᱟᱜ᱾ ᱮᱠᱪᱩᱭᱮᱞᱤ ᱜᱮ ᱱᱚᱣᱟ ᱟᱹᱭᱴᱷᱟ ᱫᱤᱱ ᱫᱚ ᱟᱞᱮᱭᱟᱜ ᱛᱟᱦᱮᱸ ᱠᱟᱱᱟ ᱥᱚᱦᱨᱟᱭ ᱠᱷᱩᱱᱴᱟᱹᱣ ᱦᱤᱞᱳᱜ᱾ ᱛᱚ ᱥᱚᱦᱨᱟᱭ ᱠᱷᱩᱱᱴᱟᱹᱣ ᱦᱤᱞᱳᱜ ᱟᱞᱮᱭᱟᱜ ᱯᱨᱚᱵᱞᱮᱢ ᱦᱩᱭᱱᱟ, ᱟᱞᱮ ᱵᱮᱥᱛᱮ ᱥᱚᱦᱨᱟᱭ ᱵᱟᱞᱮ ᱡᱚᱢ ᱫᱟᱲᱮᱭᱟᱫᱟ, ᱚᱱᱟ ᱠᱟᱛᱮ ᱦᱚᱥᱯᱤᱴᱟᱞ ᱞᱮ ᱪᱟᱞᱟᱣ ᱮᱱᱟ᱾ ᱟᱨ ᱪᱮᱫᱟᱜ ᱥᱮ ᱥᱟᱨᱱᱟ ᱵᱤᱴᱤ ᱟᱡ ᱜᱚᱜᱚ ᱨᱩᱣᱟᱹᱭᱮᱱᱟ, ᱚᱱᱟ ᱠᱟᱨᱚᱱ ᱛᱮ ᱵᱷᱤᱰᱤᱭᱳ, ᱚᱱᱟ ᱠᱟᱨᱚᱱ ᱛᱮ ᱤᱱᱟᱹ ᱦᱤᱞᱳᱜ ᱢᱩ ᱡᱚᱴᱷᱟᱱᱤ ᱵᱟᱝ ᱦᱩᱭ ᱞᱮᱱᱟ᱾ ᱛᱚ ᱛᱮᱦᱮᱧ ᱞᱮ ᱠᱟᱹᱢᱤ ᱠᱮᱫᱟ, ᱟᱨ ᱚᱱᱟ ᱦᱤᱞᱳᱜ ᱫᱚ ᱯᱮᱲᱟ ᱦᱚᱸᱠᱚ ᱛᱟᱦᱮᱸ ᱠᱚᱜ ᱠᱮᱭᱟ, ᱛᱮᱦᱮᱧ ᱫᱚ ᱟᱞᱮ ᱮᱠᱞᱟ ᱮᱠᱞᱟ ᱜᱮᱞᱮ ᱠᱟᱹᱢᱤ ᱠᱮᱫᱟ᱾ ᱮᱱᱠᱷᱟᱱ ᱚᱱᱟ ᱦᱤᱞᱳᱜ ᱫᱚ ᱟᱹᱰᱤ ᱨᱟᱹᱥᱠᱟᱹ ᱠᱷᱩᱥᱤ ᱛᱮᱞᱮ ᱢᱟᱱᱟᱣ ᱠᱮᱫᱟ᱾ ᱛᱚ ᱛᱮᱦᱮᱧ ᱫᱚ ᱞᱮ ᱠᱟᱹᱢᱤ ᱠᱮᱫᱟ, ᱪᱮᱫᱟᱜ ᱥᱮ 18 ᱢᱟᱹᱦᱱᱟᱹ ᱨᱮᱛᱚ ᱵᱟᱝ ᱜᱟᱱᱚᱜᱼᱟ, ᱯᱷᱤᱨ 9 ᱢᱟᱹᱦᱱᱟᱹ ᱨᱮ ᱜᱟᱱᱚᱜᱼᱟ᱾ ᱚᱱᱟ ᱢᱚᱱᱮ ᱠᱟᱛᱮ ᱛᱮᱦᱮᱧ ᱨᱮᱜᱮ ᱞᱮ ᱯᱟᱨᱚᱢ ᱠᱟᱫᱟ᱾ ᱟᱨ ᱵᱤᱴᱤ ᱦᱚᱸ ᱡᱚᱡᱚᱢ ᱞᱟᱹᱜᱤᱫ ᱟᱹᱰᱤ ᱜᱮ ᱤᱭᱟᱹ ᱛᱟᱦᱮᱱ ᱠᱟᱱᱟ, ᱡᱚᱡᱚᱢ ᱥᱟᱱᱟᱭᱮ ᱠᱟᱱᱟ᱾ ᱥᱟᱨᱱᱟ ᱵᱤᱴᱤ ᱟᱹᱭᱴᱷᱟ ᱫᱤᱱ ᱫᱚ ᱦᱩᱭᱩᱜ ᱠᱟᱱᱟ ᱛᱮᱦᱮᱧ 18 ᱛᱟᱹᱨᱤᱠᱷ ᱰᱤᱥᱮᱢᱵᱚᱨ 2023, 18 ᱛᱟᱹᱨᱤᱠᱷ ᱰᱤᱥᱮᱢᱵᱚᱨ 2023᱾ ᱟᱨ ᱡᱚᱱᱢᱚ ᱫᱤᱱ ᱫᱚ ᱦᱩᱭᱩᱜ ᱠᱟᱱ ᱛᱟᱭᱟ 24 ᱢᱮ 2023᱾ ᱛᱚ ᱡᱟᱭᱦᱳᱠ ᱜᱟᱛᱮ ᱠᱚ, ᱱᱚᱣᱟ ᱪᱮᱱᱮᱞ ᱡᱟᱦᱟᱸᱭ ᱠᱚ ᱱᱟᱣᱟ ᱢᱮᱱᱟᱜ ᱯᱮ ᱛᱟᱵᱚᱱᱟ, ᱥᱟᱵᱥᱠᱨᱟᱭᱤᱵ, ᱥᱮᱭᱟᱨ, ᱠᱚᱢᱮᱱᱴ, ᱞᱟᱭᱤᱠ ᱛᱟᱵᱚᱱ ᱯᱮ᱾ ᱡᱚᱦᱟᱨ ᱜᱮ᱾